ᱟᱪᱪᱷᱟ ᱢᱤᱱᱩ, ᱢᱤᱫᱴᱤᱡ ᱠᱟᱛᱷᱟᱧ ᱠᱩᱞᱤ ᱢᱮᱭᱟ᱾ ᱠᱩᱞᱤᱧ ᱢᱮ᱾ ᱟᱪᱪᱷᱟ, ᱤᱧ ᱡᱟᱦᱟᱸ ᱛᱤᱨᱮ ᱟᱢ ᱧᱟᱯᱟᱢᱚᱜ ᱤᱧ ᱦᱚᱦᱚᱣᱟᱢ ᱠᱟᱱᱟ, ᱟᱨ ᱪᱮᱫᱟᱜ ᱴᱟᱭᱤᱢ ᱨᱮ ᱵᱟᱢ ᱦᱤᱡᱩᱜ ᱠᱟᱱᱟ, ᱢᱟᱥᱮ ᱞᱟᱹᱭ ᱢᱮ? ᱟᱨᱮ, ᱚᱲᱟᱜ ᱠᱷᱚᱱ ᱚᱰᱚᱠ ᱚᱰᱚᱠᱚᱜ ᱛᱮᱜᱤᱧ ᱞᱮᱴᱚᱜ ᱠᱟᱱᱟ᱾ ᱚ ᱦᱚᱸ, ᱤᱧ ᱪᱮᱫ ᱤᱧ ᱢᱮᱱᱮᱫ ᱛᱟᱦᱮᱸᱫ ᱢᱟᱥᱮ? ᱱᱤᱭᱟᱹ ᱫᱷᱟᱣ ᱡᱮ ᱵᱷᱩᱵᱮᱱᱥᱚᱨ ᱨᱮ ᱵᱟᱦᱟ ᱮᱱᱮᱡ ᱵᱟᱝ ᱦᱩᱭᱩᱜ ᱠᱟᱱᱟ, ᱚᱸᱰᱮ ᱞᱟᱝ ᱪᱟᱞᱟᱜᱼᱟ᱾ ᱟᱨᱤᱧ ᱢᱮᱱᱮᱫ ᱛᱟᱦᱮᱸᱫ ᱵᱟᱨᱥᱤᱧ ᱜᱟᱱ ᱞᱟᱝ ᱛᱟᱦᱮᱱᱟ᱾ ᱚᱸᱰᱮ ᱫᱚ ᱤᱧᱤᱡ ᱢᱤᱫᱴᱟᱝ ᱜᱟᱛᱮ ᱜᱤᱫᱽᱨᱟᱹ ᱢᱮᱱᱟᱭᱟ, ᱩᱱᱤ ᱜᱟᱛᱮ ᱜᱤᱫᱽᱨᱟᱹ ᱯᱷᱳᱱ ᱠᱟᱛᱮᱧ ᱞᱟᱹᱭ ᱟᱭᱟ, ᱵᱟᱨᱥᱤᱧ ᱫᱚ ᱚᱸᱰᱮ ᱜᱮᱞᱟᱝ ᱛᱟᱦᱮᱱᱟ᱾ ᱤᱱᱟᱹ ᱛᱟᱭᱚᱢ ᱡᱩᱫᱤ ᱚᱲᱟᱜ ᱨᱮᱠᱚ ᱠᱩᱞᱤ ᱢᱮᱭᱟ, ᱛᱚᱵᱮ ᱞᱟᱹᱭ ᱟᱠᱚ ᱢᱮ ᱜᱟᱛᱮ ᱜᱤᱫᱽᱨᱟᱹ ᱚᱲᱟᱜ ᱨᱤᱧ ᱛᱟᱦᱮᱱ ᱠᱟᱱᱟ᱾ ᱴᱷᱤᱠ ᱜᱮᱭᱟ, ᱜᱟᱱᱚᱜᱼᱟ᱾ ᱜᱟᱱᱚᱜ ᱜᱮᱭᱟ ᱛᱚ? ᱟᱪᱪᱷᱟ, ᱚᱱᱟ ᱠᱟᱛᱷᱟ ᱠᱚᱫᱚ ᱪᱷᱟᱲᱚ᱾ ᱟᱪᱪᱷᱟ ᱢᱤᱱᱩ, ᱫᱮ ᱢᱤᱫᱴᱟᱝ ᱠᱤᱥ ᱤᱢᱟᱹᱧ ᱢᱮ᱾ ᱫᱮ ᱢᱤᱫᱴᱟᱝ ᱤᱢᱟᱹᱧ ᱢᱮ ᱥᱮ ᱫᱮ᱾ ᱵᱷᱟᱜᱽ, ᱞᱟᱡᱟᱜ ᱠᱟᱱᱟ᱾ ᱟᱨᱮ, ᱱᱚᱰᱮ ᱵᱟᱝᱟ ᱛᱚ, ᱪᱚᱞᱚ ᱱᱚᱛᱮ ᱛᱚᱵᱮ ᱫᱮᱞᱟ᱾ ᱞᱟᱡᱟᱜ ᱠᱟᱱᱟ᱾ ᱟᱨᱮ, ᱫᱮ ᱥᱮ ᱢᱤᱫᱴᱟᱝ ᱤᱢᱟᱹᱧ ᱢᱮ ᱫᱮ᱾ ᱟᱨᱮ, ᱫᱮᱞᱟ ᱥᱮ᱾ ᱫᱮᱞᱟ ᱱᱚᱛᱮ ᱫᱮᱞᱟ ᱛᱚᱵᱮ᱾